ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱡᱩᱲᱤᱭᱟᱹ ᱡᱤᱯᱤ ᱠᱷᱚᱱᱟᱜ ᱞᱤᱧ ᱦᱮᱡ ᱟᱠᱟᱱᱟ, ᱥᱚᱱᱟ ᱡᱩᱲᱤᱭᱟᱹ ᱟᱹᱛᱩ ᱠᱷᱚᱱᱟᱜ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱚᱠᱷᱤᱭᱟᱹ ᱥᱚᱨᱮᱱ᱾ ᱟᱫᱚ ᱱᱚᱜᱼᱚ ᱱᱚᱝᱠᱟ ᱥᱚᱨᱠᱟᱨ ᱜᱮ ᱵᱟᱭ ᱧᱮᱞᱮᱫ ᱵᱚᱱᱟ ᱱᱤᱛᱚᱜ ᱫᱷᱟᱹᱨᱤᱡ ᱛᱮ, ᱡᱟᱹᱯᱩᱫ ᱤᱭᱟᱹ ᱨᱮᱜᱮ ᱢᱮᱱᱟᱜ ᱵᱚᱱ ᱨᱮᱦᱚᱸ᱾ ᱟᱫᱚ ᱚᱱᱟᱜᱮ ᱟᱜᱟᱢ ᱫᱤᱱ ᱨᱮ ᱪᱮᱫ ᱠᱚ ᱪᱤᱠᱟᱹᱭᱟ, ᱚᱱᱟ ᱦᱚᱸ ᱡᱚᱛᱚ ᱦᱚᱲᱛᱮ ᱥᱟᱯᱳᱨᱴ ᱠᱟᱛᱮᱫ ᱟᱵᱚ ᱢᱟᱲᱟᱝ ᱥᱮᱫ ᱵᱚ ᱛᱟᱲᱟᱢᱟ, ᱚᱱᱟ ᱟᱹᱞᱤᱧᱟᱜ ᱦᱚᱸ ᱤᱪᱪᱷᱟ ᱢᱮᱱᱟᱜᱼᱟ᱾ ᱛᱚ ᱱᱚᱜᱼᱚ ᱱᱚᱝᱠᱟ᱾ ᱛᱚ ᱛᱮᱦᱮᱧ ᱱᱚᱰᱮ ᱪᱮᱫ ᱞᱟᱹᱜᱤᱫ ᱱᱟᱦᱟᱜ ᱵᱚᱱ ᱦᱮᱡ ᱮᱱᱟ? ᱥᱚᱵ ᱠᱚᱞᱮᱠᱴᱚᱨ ᱚᱯᱷᱤᱥ ᱵᱚ ᱦᱮᱡ ᱟᱠᱟᱱᱟ ᱛᱮᱦᱮᱧ, ᱡᱮ ᱥᱚᱨᱠᱟᱨ ᱵᱟᱨ ᱵᱟᱨ ᱵᱚ ᱟᱵᱚ ᱠᱷᱚᱵᱚᱨᱟᱭ ᱠᱟᱱ ᱨᱮᱦᱚᱸ ᱟᱵᱚᱣᱟᱜ ᱧᱮᱞ ᱵᱟᱦᱨᱮ ᱠᱷᱚᱱ ᱜᱮ ᱟᱵᱚᱣᱟᱜ ᱫᱩᱠ ᱵᱟᱭ ᱧᱮᱞ ᱴᱷᱤᱠᱟᱹᱭᱮᱫ᱾ ᱛᱚ ᱚᱱᱟ ᱠᱷᱟᱹᱛᱤᱨ ᱛᱮ ᱟᱵᱚ ᱛᱮᱦᱮᱧ ᱥᱚᱵ ᱠᱚᱞᱮᱠᱴᱚᱨ ᱚᱯᱷᱤᱥ ᱵᱚ ᱦᱮᱡ ᱟᱠᱟᱱᱟ᱾ ᱛᱮᱦᱮᱧ ᱟᱡ ᱦᱚᱸᱵᱚ ᱮᱢᱟᱭ ᱠᱟᱱᱟ, ᱱᱚᱰᱮ ᱦᱚᱸᱵᱚ ᱞᱟᱹᱭᱟᱭᱟ, ᱠᱷᱚᱵᱚᱨ ᱱᱟᱦᱟᱜ ᱵᱚ ᱮᱢᱟᱭ ᱠᱟᱱ ᱜᱮᱭᱟ ᱡᱮ ᱟᱞᱮᱭᱟᱜ ᱫᱩᱠ ᱪᱮᱫ ᱞᱟᱹᱜᱤᱫ ᱵᱟᱢ ᱵᱩᱡᱷᱟᱹᱣᱮᱫᱼᱟ ᱢᱮᱱᱛᱮ᱾ ᱛᱚ ᱚᱱᱟ ᱤᱫᱤ ᱠᱟᱛᱮ ᱪᱮᱫ ᱱᱟᱦᱟᱜ ᱟᱵᱚᱭ ᱞᱟᱹᱭ ᱟᱵᱚᱱᱟ ᱛᱮᱦᱮᱧ, ᱚᱱᱟ ᱵᱚ ᱟᱸᱡᱚᱢᱟ, ᱛᱟᱨᱯᱚᱨᱮ ᱱᱟᱦᱟᱜ ᱪᱮᱫ ᱱᱟᱦᱟᱜ ᱜᱚᱲᱚ ᱥᱚᱯᱚᱦᱚᱫ ᱮ ᱮᱢᱟ ᱵᱚᱱ ᱠᱟᱱᱟ ᱢᱮᱱᱛᱮ᱾ ᱟᱡ ᱢᱟᱭ ᱞᱟᱹᱭᱮᱜᱼᱟ ᱡᱮ ᱮᱢ ᱟᱠᱟᱱᱟ ᱡᱮᱛᱮ, ᱡᱟᱦᱟᱸ ᱛᱤᱱᱟᱹᱜ ᱜᱮ ᱤᱱᱠᱩᱣᱟᱨᱤ ᱦᱩᱭᱱᱟ, ᱥᱚᱨᱵᱷᱮ ᱦᱩᱭᱱᱟ, ᱟᱨ ᱛᱚᱦᱥᱤᱞᱫᱟᱨ, RI ᱴᱷᱮᱱ ᱠᱷᱚᱱ ᱨᱤᱯᱳᱨᱴ ᱦᱮᱡ ᱠᱟᱛᱮᱫ ᱞᱮ ᱮᱢ ᱪᱟᱵᱟ ᱟᱫ ᱠᱚᱣᱟ, ᱛᱚ ᱵᱟᱹᱠᱤ ᱵᱟᱹᱪᱩᱜ ᱟᱠᱟᱫ ᱠᱚᱣᱟᱭ ᱢᱮᱱᱮᱫᱼᱟ᱾ ᱥᱚᱨᱠᱟᱨ ᱛᱚᱨᱚᱯ ᱠᱷᱚᱱᱟᱜ ᱫᱚ ᱡᱚᱛᱚ ᱜᱮᱠᱚ ᱥᱚᱨᱵᱷᱮ ᱠᱮᱫᱟ, ᱥᱚᱨᱵᱷᱮ ᱫᱚ, ᱠᱤᱱᱛᱩ ᱚᱱᱟ ᱨᱮᱱᱟᱜ ᱠᱷᱚᱛᱤ ᱯᱩᱨᱚᱱ ᱫᱚ ᱡᱚᱛᱚ ᱦᱚᱲ ᱫᱚ ᱵᱟᱭ ᱮᱢᱟᱫ ᱠᱚᱣᱟ᱾ ᱟᱫᱷᱟᱭ ᱮᱢᱟᱫ ᱠᱚᱣᱟ, ᱟᱫᱷᱟ ᱫᱚ ᱵᱟᱝᱟ᱾ ᱚᱠᱚᱭ ᱠᱚᱪᱚ ᱵᱟᱠᱚ ᱧᱟᱢ ᱟᱠᱟᱫ ᱜᱮᱭᱟ, ᱚᱱᱠᱟ ᱜᱮ ᱡᱚᱛᱚ ᱦᱚᱲ᱾ ᱛᱚ ᱚᱠᱚᱭ ᱡᱟᱦᱟᱸᱭ ᱠᱚ ᱵᱟᱠᱚ ᱧᱟᱢ ᱟᱠᱟᱫ, ᱩᱱᱠᱩ ᱫᱚ ᱨᱮᱸᱜᱮᱡ ᱡᱟᱞᱟᱛᱮ ᱱᱚᱜᱼᱚ ᱱᱚᱝᱠᱟ ᱛᱟᱞᱟ ᱥᱤᱛᱩᱝ ᱡᱟᱹᱯᱩᱫ ᱠᱚ ᱫᱟᱹᱲ ᱟᱹᱪᱩᱨᱚᱜ ᱠᱟᱱ ᱜᱮᱭᱟ ᱟᱵᱚᱣᱟᱜ ᱠᱷᱚᱛᱤ ᱯᱩᱨᱚᱱ ᱧᱟᱢ ᱠᱷᱟᱹᱛᱤᱨ ᱛᱮ᱾ ᱛᱚ ᱚᱱᱟᱜᱮ ᱱᱟᱦᱟᱜ ᱟᱫᱚ ᱢᱟ ᱟᱵᱚ ᱪᱮᱫ ᱥᱚᱵ ᱠᱚᱞᱮᱠᱴᱚᱨ ᱚᱯᱷᱤᱥ ᱨᱮ ᱪᱮᱫ ᱮ ᱞᱟᱹᱭ ᱟᱵᱚᱱ ᱠᱟᱱᱟ ᱢᱮᱱᱛᱮ, ᱚᱱᱟᱞᱤᱧ ᱟᱥᱚᱜ ᱠᱟᱱᱟ᱾ ᱛᱚ ᱡᱩᱫᱤ ᱵᱟᱠᱚ ᱮᱢᱚᱜᱼᱟ, ᱮᱱᱠᱷᱟᱱ ᱢᱟᱲᱟᱝ ᱥᱮᱫ ᱪᱮᱫ ᱯᱚᱫᱚᱠᱷᱮᱯ ᱵᱚᱱ ᱦᱟᱛᱟᱣᱮᱫᱼᱟ? ᱢᱟᱲᱟᱝ ᱥᱮᱫ ᱯᱚᱫᱚᱠᱷᱮᱯ ᱫᱚ ᱡᱩᱫᱤ ᱵᱟᱠᱚ ᱮᱢᱟ ᱵᱚᱱᱟ, ᱮᱱᱠᱷᱟᱱ ᱨᱟᱡᱽᱡᱚ ᱨᱟᱥᱛᱟ ᱨᱮᱵᱚ ᱟᱬᱜᱚᱱᱟ, ᱟᱵᱚ ᱦᱚᱸ ᱨᱟᱥᱛᱟ ᱚᱵᱚᱨᱳᱫᱷ ᱯᱩᱨᱟᱹ ᱵᱚ ᱫᱚᱦᱚᱭᱟ᱾ ᱡᱟᱦᱟᱸ ᱛᱤᱱᱟᱹᱜ ᱵᱷᱳᱨ ᱥᱚᱨᱠᱟᱨ ᱟᱵᱚᱣᱟᱜ ᱫᱟᱹᱵᱤ ᱵᱟᱭ ᱯᱩᱨᱚᱱᱟ, ᱩᱱᱟᱹᱜ ᱵᱷᱳᱨ ᱫᱚ ᱨᱟᱥᱛᱟ ᱴᱳᱴᱟᱞ ᱜᱮ ᱵᱟᱵᱚ ᱟᱲᱟᱜᱟ, ᱯᱩᱨᱟᱹ ᱞᱚᱠᱰᱟᱣᱩᱱ᱾ ᱡᱟᱦᱟᱸ ᱞᱮᱠᱟ ᱠᱳᱨᱳᱱᱟ ᱨᱮ ᱟᱵᱚ ᱡᱟᱦᱟᱸ ᱞᱮᱠᱟ ᱞᱚᱠᱰᱟᱣᱩᱱ ᱞᱮᱱᱟ, ᱚᱱᱠᱟ ᱵᱚ ᱞᱚᱠᱰᱟᱣᱩᱱ ᱩᱛᱟᱹᱨᱟ ᱯᱩᱨᱟᱹ᱾ ᱟᱹᱞᱤᱧᱟᱜ ᱟᱥᱟ ᱫᱚ ᱚᱱᱠᱟ᱾ ᱛᱚ ᱡᱚᱛᱚ ᱦᱚᱲᱟᱜ ᱜᱮ ᱨᱮᱸᱜᱮᱡ ᱡᱟᱞᱟᱛᱮ ᱡᱚᱛᱚ ᱦᱚᱲ ᱜᱮᱵᱚ ᱦᱤᱡᱩᱜ ᱠᱟᱱᱟ, ᱞᱚᱞᱚ ᱥᱤᱛᱩᱝ ᱱᱚᱜᱼᱚ ᱱᱚᱝᱠᱟ᱾ ᱥᱚᱨᱠᱟᱨ ᱮᱱᱛᱮ ᱨᱮᱦᱚᱸ ᱟᱵᱚ ᱵᱟᱭ ᱠᱷᱟᱹᱛᱤᱨ ᱟᱵᱚᱱ ᱠᱟᱱᱟ᱾ ᱴᱷᱤᱠ ᱜᱮᱭᱟ᱾ ᱟᱨ ᱢᱤᱫᱴᱟᱝ ᱜᱟᱱ ᱠᱚᱲᱟ, ᱭᱩᱛᱷ ᱫᱷᱟᱨᱟ ᱱᱚᱝᱠᱟᱱ ᱠᱚᱜᱮ᱾ ᱦᱳᱭ᱾ ᱦᱳᱭ, ᱟᱹᱛᱩ ᱨᱮᱱ ᱦᱚᱲ ᱟᱨ ᱢᱤᱫᱴᱤᱡ ᱠᱩᱞᱤᱧ ᱦᱤᱲᱤᱧ ᱧᱚᱜ ᱟᱠᱟᱫᱼᱟ, ᱱᱤᱛᱚᱜ ᱮᱱᱠᱷᱟᱱ ᱚᱠᱟ ᱞᱮᱠᱟ ᱯᱮ ᱛᱟᱦᱮᱱ ᱠᱟᱱᱟ? ᱚᱱᱮ ᱚᱱᱟ ᱢᱤᱫᱴᱤᱡ ᱵᱟᱹᱧ ᱤᱭᱟᱹ ᱧᱟᱢ ᱟᱠᱟᱫᱼᱟ᱾ ᱢᱟ, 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 ᱦᱮᱡ ᱧᱚᱜᱚᱜ ᱯᱮ᱾ ᱢᱟᱥᱮ, ᱟᱢᱜᱮ ᱥᱟᱨ ᱠᱟᱱᱟᱢ᱾ ᱦᱮᱡ ᱧᱚᱜᱚᱜ ᱢᱮ᱾ ᱦᱮᱡ ᱧᱚᱜᱚᱜ ᱵᱤᱱ, ᱢᱟ, ᱢᱟ᱾ ᱦᱳᱭ, ᱢᱟ, ᱢᱟ, ᱨᱚᱲ ᱧᱚᱜ ᱜᱚᱫ᱾ ᱤᱱᱟᱹ ᱯᱚᱨᱮ ᱠᱟᱨᱭᱟ ᱱᱟᱦᱟᱜ ᱢᱟᱭ ᱨᱚᱲ ᱜᱮᱭᱟ᱾ ᱵᱟᱝ, ᱱᱚᱣᱟ ᱯᱟᱨᱪᱟ ᱤᱭᱟᱹ ᱫᱚᱨᱠᱟᱨ, ᱠᱟᱹᱡ ᱯᱟᱥᱱᱟᱣ ᱫᱚᱨᱠᱟᱨ ᱟᱵᱚ᱾ ᱟᱨ ᱫᱮᱞᱟ, ᱟᱹᱵᱤᱱ ᱦᱮᱡ ᱧᱚᱜᱚᱜ ᱵᱤᱱ᱾ ᱩᱱᱤ ᱵᱟᱭ ᱨᱚᱲᱮᱫᱼᱟ, ᱢᱟᱱᱮ ᱚᱲᱟᱜ ᱛᱟᱭ ᱵᱟᱭ ᱨᱟᱹᱯᱩᱫ ᱟᱠᱟᱱᱟ᱾ ᱵᱟᱹᱵᱤᱱ ᱨᱚᱲᱮᱫᱼᱟ, ᱢᱟᱱᱮ ᱚᱲᱟᱜ ᱵᱟᱭ ᱨᱟᱹᱯᱩᱫ ᱟᱠᱟᱱᱟ ᱯᱟᱞᱮᱱ ᱡᱟᱦᱟᱸ᱾